ᱢᱟᱥᱮ ᱢᱤᱫ ᱵᱟᱨ ᱠᱟᱛᱷᱟ᱾ ᱦᱟᱭ ᱯᱷᱨᱮᱱᱰᱥ, ᱤᱧ ᱜᱮ ᱥᱟᱜᱚᱨ ᱦᱟᱸᱥᱫᱟ᱾ ᱱᱚᱰᱮ ᱢᱮᱱᱟᱜ ᱞᱮᱭᱟ, ᱱᱚᱣᱟ ᱡᱟᱭᱜᱟ ᱫᱚ ᱠᱟᱱᱟ ᱢᱟᱨᱮ ᱰᱤᱥᱤ ᱚᱯᱷᱤᱥ ᱯᱟᱹᱠᱩᱲ ᱨᱮᱭᱟᱜ᱾ ᱟᱪᱪᱷᱟ᱾ ᱱᱚᱰᱮ ᱛᱤᱦᱤᱧ ᱜᱮ ᱦᱮᱡ ᱠᱟᱱᱟ ᱯᱷᱟᱥᱴ ᱵᱟᱨ ᱤᱧ ᱫᱚ᱾ ᱟᱫᱚ ᱟᱪᱪᱷᱟ, ᱟᱹᱰᱤ ᱨᱟᱹᱥᱠᱟᱹᱧ ᱛᱤᱱᱟᱹᱜ ᱜᱟᱱ ᱯᱮᱠ ᱵᱮᱱᱟᱣ ᱮᱱᱟ? ᱴᱩ, ᱛᱷᱨᱤ? ᱛᱷᱚᱲᱟ ᱜᱟᱱ, ᱚᱣᱟᱱ ᱯᱮᱠ ᱜᱟᱱ ᱯᱟᱥᱮᱡ ᱵᱮᱱᱟᱣ ᱠᱟᱱᱟ, ᱡᱟᱹᱥᱛᱤ ᱫᱚ ᱵᱟᱝ᱾ ᱟᱪᱪᱷᱟ, ᱱᱚᱰᱮ ᱪᱮᱫ ᱞᱮᱠᱟ ᱢᱚᱡᱟ ᱜᱮ ᱵᱩᱡᱷᱟᱹᱜ ᱠᱟᱱᱟ? ᱟᱹᱰᱤ ᱢᱚᱡᱟᱧ ᱟᱹᱭᱠᱟᱹᱣ ᱮᱫᱟ, ᱚᱱᱠᱟᱧ ᱟᱹᱭᱠᱟᱹᱣ ᱮᱫᱟ ᱡᱮ ᱵᱚᱞᱮ ᱫᱤᱱᱟᱹᱢᱤᱧ ᱦᱤᱡᱩᱜᱼᱟ ᱱᱚᱰᱮ ᱜᱮ᱾ ᱟᱪᱪᱷᱟ, ᱚᱸᱰᱮ ᱯᱮ ᱧᱮᱞ ᱫᱟᱲᱮᱭᱟᱜᱼᱟ ᱱᱚᱜᱼᱚᱭ ᱡᱤᱢᱟᱜ᱾ ᱟᱨ ᱱᱚᱜᱼᱚᱭ ᱯᱮ ᱧᱮᱞᱟ, ᱱᱚᱣᱟ ᱦᱚᱸ ᱟᱹᱰᱤ ᱢᱚᱡᱽ ᱠᱚ ᱡᱤᱢᱟ᱾ ᱟᱨ ᱱᱩᱜᱼᱩ ᱱᱚᱰᱮ ᱢᱤᱫᱴᱮᱡ ᱜᱟᱛᱮ ᱠᱚᱲᱟ ᱢᱮᱱᱟᱭᱟ, ᱤᱧ ᱨᱮᱱ ᱜᱟᱛᱮ ᱠᱚᱲᱟ, ᱧᱮᱞ ᱫᱟᱲᱮᱭᱟᱭᱟ ᱯᱮ᱾ ᱢᱤᱫ ᱫᱚᱢ ᱦᱟᱭ ᱜᱚᱞ ᱠᱟᱢ ᱥᱮ᱾ ᱱᱚᱰᱮ ᱯᱮ ᱧᱮᱞ ᱫᱟᱲᱮᱭᱟᱭᱟ, ᱱᱩᱭ ᱠᱚᱲᱟ ᱟᱹᱰᱤ ᱵᱚᱰᱤ ᱵᱚᱞᱮ ᱵᱟᱲᱦᱟᱣ ᱮᱫᱟ᱾ ᱧᱮᱞᱮᱭᱟ ᱵᱚᱱ ᱛᱤᱱᱟᱹᱜ ᱥᱮᱵᱷᱮᱱ ᱯᱮᱠ ᱵᱮᱱᱟᱜ ᱠᱟᱱ ᱛᱟᱭᱟ ᱥᱮ ᱯᱷᱟᱭᱤᱵᱷ ᱯᱮᱠ ᱱᱟᱦᱟᱜ᱾ ᱟᱨ ᱱᱚᱣᱟ ᱵᱷᱤᱰᱤᱭᱳ ᱨᱮ ᱟᱯᱮ ᱵᱮᱱᱟᱣᱟ ᱛᱟᱦᱮᱱ ᱯᱮ, ᱴᱷᱤᱠ ᱜᱮᱭᱟ? ᱟᱨᱦᱚᱸ ᱢᱚᱡᱽ ᱢᱚᱡᱽ ᱱᱩᱠᱩ ᱱᱚᱣᱟ ᱠᱚᱨᱮ ᱠᱚ ᱦᱮᱡ ᱵᱟᱲᱟᱣ ᱠᱟᱱᱟ, ᱧᱮᱞ ᱫᱟᱲᱮᱭᱟᱠᱚᱣᱟ ᱯᱮ᱾ ᱱᱚᱰᱮ ᱢᱤᱫᱴᱮᱡ ᱢᱮᱱᱟᱜᱼᱟ, ᱦᱟᱭ ᱜᱚᱞ ᱠᱟᱜ ᱢᱮ ᱢᱤᱫ ᱫᱷᱚᱢ᱾ ᱟᱨ ᱱᱚᱰᱮ ᱢᱤᱫᱴᱮᱡ ᱢᱮᱱᱟᱭᱟ ᱟᱞᱮᱨᱮᱱ ᱵᱚᱥ᱾ ᱟᱫᱚ ᱜᱟᱛᱮ ᱠᱚ, ᱛᱤᱦᱤᱧ ᱫᱚ ᱱᱚᱰᱮ ᱯᱟᱹᱠᱩᱲ ᱞᱮ ᱦᱮᱡ ᱠᱟᱱᱟ ᱟᱨ ᱯᱩᱱᱭᱟ ᱠᱚᱲᱟ ᱞᱮ ᱦᱮᱡ ᱠᱟᱱᱟ᱾ ᱟᱫᱚ ᱱᱚᱰᱮ ᱫᱚ ᱡᱤᱢᱟᱜ ᱥᱟᱢᱟᱱ ᱠᱚ ᱫᱚᱦᱚ ᱠᱟᱫᱟ, ᱢᱚᱨᱱᱤᱝ ᱨᱮ ᱱᱚᱰᱮ ᱠᱚ ᱡᱤᱢ ᱵᱟᱲᱟᱭᱮᱫᱟ, ᱯᱟᱥᱮᱡ ᱟᱢᱫᱟᱭ ᱫᱟᱞᱮ᱾ ᱟᱨ ᱱᱚᱣᱟ ᱯᱟᱹᱠᱩᱲ ᱨᱮᱫᱚ ᱱᱚᱣᱟ ᱡᱟᱭᱜᱟ ᱫᱚ ᱦᱩᱭᱩᱜ ᱠᱟᱱᱟ ᱯᱩᱨᱟᱱᱟ ᱰᱤᱥᱤ ᱚᱯᱷᱤᱥ ᱞᱮ ᱦᱮᱡ ᱠᱟᱱᱟ᱾ ᱟᱨ ᱱᱩᱭ ᱯᱮ ᱧᱮᱞ ᱫᱟᱲᱮᱭᱟᱭᱟ, ᱟᱨ ᱢᱤᱫᱴᱮᱱ ᱱᱩᱭ ᱱᱚᱰᱮ ᱢᱮᱱᱟᱭ ᱛᱟᱞᱮᱭᱟ᱾ ᱞᱟᱸᱜᱟᱣ ᱠᱟᱹᱱᱟᱹᱧ᱾ ᱱᱚᱰᱮ ᱢᱤᱫᱴᱮᱱ ᱯᱮ ᱧᱮᱞ ᱫᱟᱲᱮᱭᱟᱭᱟ, ᱱᱩᱭ ᱪᱮᱫ ᱞᱮᱠᱟᱭ ᱯᱨᱮᱠᱴᱤᱥᱮᱫ ᱠᱟᱱ ᱛᱟᱵᱚᱱᱟ ᱱᱩᱭ ᱠᱚᱲᱟ, ᱧᱮᱞ ᱫᱟᱲᱮᱭᱟᱭᱟ ᱯᱮ᱾ ᱟᱪᱪᱷᱟ, ᱱᱩᱠᱤᱱᱤᱧ ᱠᱩᱞᱤ ᱠᱤᱱᱟ ᱢᱤᱫ ᱵᱟᱨ ᱠᱟᱛᱷᱟ᱾ ᱦᱮᱸ, ᱱᱚᱰᱮ ᱱᱚᱣᱟ ᱨᱮ ᱯᱨᱮᱠᱴᱤᱥ ᱠᱟᱛᱮ ᱪᱮᱫ ᱞᱮᱠᱟ ᱠᱤᱱ ᱟᱹᱭᱠᱟᱹᱣ ᱫᱟ, ᱱᱩᱭᱴᱟᱜ ᱠᱚᱲᱟ ᱵᱚᱱ ᱠᱩᱞᱤᱭᱮᱭᱟ᱾ ᱪᱮᱫ ᱞᱮᱠᱟᱢ ᱟᱹᱭᱠᱟᱹᱣ ᱫᱟ ᱱᱚᱰᱮ ᱱᱚᱣᱟ ᱯᱨᱮᱠᱴᱤᱥ ᱠᱟᱛᱮ? ᱟᱹᱰᱤ ᱢᱚᱡᱽ ᱟᱹᱭᱠᱟᱹᱜ ᱠᱟᱱᱟ ᱱᱚᱰᱮ ᱦᱮᱡ ᱠᱟᱛᱮ, ᱟᱹᱰᱤ ᱨᱟᱹᱥᱠᱟᱹ᱾ ᱥᱤᱠᱥ ᱯᱮᱠ ᱨᱮ ᱮᱠ ᱯᱮᱠ ᱵᱟᱲᱦᱟᱣ᱾ ᱥᱤᱠᱥ ᱯᱮᱠ ᱠᱚ ᱵᱟᱲᱦᱟᱜ ᱠᱟᱱᱟ ᱮᱠᱫᱚᱢ ᱯᱩᱨᱟ᱾ ᱦᱮᱸ᱾ ᱱᱚᱣᱟ ᱥᱤᱛᱩᱝ ᱨᱮ ᱟᱹᱰᱤ ᱫᱷᱩᱯ ᱟᱹᱭᱠᱟᱹᱜ ᱠᱟᱱᱟ ᱟᱨ ᱟᱹᱰᱤ ᱫᱷᱩᱯ᱾ ᱟᱨ ᱱᱩᱭᱴᱟᱜ ᱢᱤᱫ ᱵᱟᱨ ᱠᱟᱛᱷᱟᱭ ᱨᱚᱲ ᱛᱟᱵᱚᱱᱟ᱾ ᱤᱧ ᱥᱟᱢᱟᱝ ᱨᱮ ᱦᱤᱡᱩᱜ ᱢᱮ᱾ ᱱᱩᱭ ᱯᱮ ᱧᱮᱞ ᱫᱟᱲᱮᱭᱟᱭᱟ᱾ ᱟᱹᱰᱤ ᱢᱚᱡᱽ ᱟᱹᱭᱠᱟᱹᱜ ᱠᱟᱱᱟ᱾ ᱟᱹᱰᱤ ᱢᱚᱡᱟ ᱟᱹᱭᱠᱟᱹᱣ ᱫᱟ ᱮᱠᱫᱚᱢ᱾ ᱱᱚᱰᱮ ᱜᱤᱫᱽᱨᱟᱹ ᱨᱩᱣᱟᱹᱲ ᱮᱱᱟ, ᱜᱩᱱᱴᱷᱤ ᱠᱚ ᱚᱲᱮᱡ ᱠᱟᱱ ᱛᱟᱭᱟ᱾ ᱱᱚᱰᱮ ᱦᱤᱡᱩᱜ ᱯᱮ, ᱧᱮᱞ ᱦᱚᱪᱚᱭᱮᱫ ᱵᱚᱱᱟ᱾ ᱚᱱᱟ ᱯᱮ ᱧᱮᱞ ᱫᱟᱲᱮᱭᱟᱜᱼᱟ, ᱱᱚᱰᱮ ᱫᱚ ᱯᱟᱥᱮᱡ ᱱᱚᱰᱮ ᱪᱮᱥᱴ ᱨᱮᱭᱟᱜ ᱱᱚᱰᱮ ᱠᱚ ᱡᱤᱢ ᱫᱟ᱾ ᱟᱨ ᱱᱚᱜᱼᱚ ᱱᱚᱣᱟ ᱠᱚ ᱢᱮᱱᱟᱜᱼᱟ᱾ ᱟᱫᱚ ᱱᱤᱭᱟᱹ ᱯᱟᱹᱠᱩᱲ ᱟᱜᱟᱞ ᱵᱟᱜᱟᱞ ᱠᱚᱨᱮ ᱡᱟᱦᱟᱸᱭ ᱠᱚ ᱢᱮᱱᱟᱜ ᱯᱮ ᱠᱷᱟᱡ, ᱟᱯᱮ ᱱᱚᱰᱮ ᱦᱮᱡ ᱠᱟᱛᱮ ᱯᱮ ᱧᱮᱞ ᱫᱟᱲᱮᱭᱟᱜᱼᱟ᱾ ᱪᱮᱫ ᱞᱮᱠᱟ ᱱᱚᱣᱟ ᱫᱚ ᱭᱟ? ᱴᱷᱤᱠ ᱜᱮᱭᱟ, ᱟᱨ ᱱᱩᱭᱴᱟᱜ ᱢᱟ, ᱩᱱᱤ ᱫᱚ ᱪᱟᱹᱞᱩᱭᱮᱱᱟ᱾ ᱟᱨ ᱱᱩᱭᱴᱟᱜ ᱠᱚᱲᱟ, ᱱᱩᱭ ᱫᱚ ᱱᱩᱭ ᱫᱷᱤᱨᱤ ᱢᱮᱥᱤᱱ ᱮ ᱮᱥᱮᱫ ᱠᱟᱱ ᱛᱟᱞᱮᱭᱟ, ᱱᱩᱭᱴᱟᱜ ᱫᱚ ᱫᱷᱤᱨᱤ ᱢᱮᱥᱤᱱ ᱠᱷᱟᱫᱟᱱ ᱨᱮᱭᱟᱜ᱾ ᱠᱨᱮᱥᱟᱨ᱾ ᱠᱨᱮᱥᱟᱨ, ᱠᱨᱮᱥᱟᱨ᱾ ᱯᱩᱨᱟᱹ ᱟᱯᱟ ᱵᱚᱲᱤ, ᱟᱯᱟ ᱵᱚᱲᱤ ᱧᱩᱛᱩᱢ ᱠᱟᱱ᱾ ᱯᱚᱨᱛᱮ ᱟᱢ ᱫᱚᱢ ᱧᱩᱛᱩᱢ ᱤᱧ ᱧᱮᱞᱤᱧ ᱢᱮ᱾ ᱢᱮᱥᱤᱱ, ᱱᱚᱣᱟ ᱫᱚ ᱢᱮᱥᱤᱱ ᱥᱴᱟᱨᱴ᱾ ᱠᱨᱮᱥᱟᱨ᱾ ᱱᱚᱣᱟ ᱫᱚ ᱯᱮᱥᱟᱨ ᱞᱟᱜᱟᱣ ᱠᱟᱜ ᱠᱷᱟᱱ ᱱᱚᱰᱮ ᱯᱮ ᱦᱮᱡ ᱫᱟᱲᱮᱭᱟᱜᱼᱟ᱾ ᱯᱟᱹᱠᱩᱲ ᱰᱤᱥᱤ ᱚᱯᱷᱤᱥ ᱢᱟᱨᱮ ᱣᱟᱞᱟ᱾ ᱜᱟᱛᱮ ᱠᱚ, ᱱᱚᱣᱟ ᱵᱷᱤᱰᱤᱭᱳ ᱫᱟᱭᱟ ᱠᱟᱛᱮ ᱯᱮ ᱞᱟᱭᱤᱠ ᱛᱟᱞᱮᱭᱟ, ᱴᱷᱤᱠ ᱜᱮᱭᱟ? ᱟᱨ ᱪᱮᱱᱮᱞ ᱯᱮ ᱱᱟᱣᱟ ᱠᱷᱟᱡ ᱪᱮᱱᱮᱞ ᱯᱮ ᱥᱟᱵᱥᱠᱨᱟᱭᱤᱵᱟ᱾ ᱟᱨ ᱱᱚᱝᱠᱟ ᱜᱮ ᱢᱚᱡᱽ ᱢᱚᱡᱽ ᱵᱷᱤᱰᱤᱭᱳ ᱱᱟᱦᱟᱜ ᱞᱮ ᱧᱮᱞ ᱦᱚᱪᱚ ᱯᱮᱭᱟ, ᱵᱞᱚᱜ ᱵᱷᱤᱰᱤᱭᱳ ᱠᱚ, ᱥᱟᱱᱛᱟᱞᱤ ᱵᱷᱤᱰᱤᱭᱳ ᱠᱚ᱾ ᱚᱸᱰᱮ ᱢᱟᱹᱭ ᱜᱤᱫᱽᱨᱟᱹᱣᱟᱜ ᱡᱟᱞᱣᱟ ᱯᱮ ᱧᱮᱞ ᱫᱟᱲᱮᱭᱟᱜᱼᱟ᱾ ᱚᱱᱟ ᱠᱚᱨᱮ ᱢᱮᱱᱟᱜᱼᱟ᱾ ᱱᱚᱣᱟ ᱫᱚ ᱯᱩᱨᱟᱱᱟ ᱰᱤᱥᱤ ᱚᱯᱷᱤᱥ ᱨᱮ ᱢᱮᱱᱟᱜᱼᱟ, ᱴᱷᱤᱠ ᱜᱮᱭᱟ᱾ ᱟᱫᱚ ᱡᱟᱦᱟᱸᱭ ᱱᱚᱰᱮ ᱯᱮ ᱦᱮᱡ ᱫᱟᱲᱮᱭᱟᱜᱼᱟ, ᱦᱮᱡ ᱠᱟᱛᱮ ᱱᱚᱰᱮᱱᱟᱜ ᱤᱱᱡᱚᱭ ᱯᱮ ᱦᱟᱛᱟᱣ ᱫᱟᱲᱮᱭᱟᱜᱼᱟ᱾ ᱟᱨ ᱱᱩᱭ ᱦᱚᱸ ᱟᱨᱢᱤ ᱵᱮᱱᱟᱜ ᱛᱟᱞᱮ ᱞᱟᱹᱜᱤᱫ, ᱱᱩᱭ ᱫᱚ ᱟᱨᱢᱤ ᱵᱮᱱᱟᱜ ᱞᱟᱹᱜᱤᱫ, ᱟᱨᱢᱤ᱾ ᱟᱨ ᱱᱩᱠᱩ ᱱᱚᱰᱮ ᱱᱤᱛᱚᱜ ᱵᱚᱞᱚᱭᱮᱱᱟᱠᱚ᱾ ᱦᱮᱸ? ᱵᱚᱞᱚᱭᱮᱱᱟᱠᱚ᱾ ᱦᱮᱸ, ᱟᱫᱚ ᱪᱮᱫ ᱟᱫᱚ? ᱟᱫᱚ ᱟᱞᱮ ᱦᱚᱸᱞᱮ ᱵᱚᱞᱚᱜᱼᱟ ᱥᱮ ᱵᱟᱞᱮ ᱵᱚᱞᱚᱜᱼᱟ? ᱟᱫᱚ ᱪᱮᱫ ᱞᱮ ᱪᱤᱠᱟᱹᱭᱟ? ᱵᱟᱯ ᱨᱮ, ᱵᱟᱯ ᱨᱮ᱾ ᱵᱟᱯ ᱨᱮ, ᱵᱟᱯ ᱨᱮ᱾ ᱯᱟᱹᱨᱥᱤ ᱧᱩᱨᱩᱜ ᱛᱟᱢᱟ᱾ ᱦᱮᱸ? एक दिन करने से नहीं होगा, नहीं तो। एक दिन करने से पूरा सिर ᱱᱚᱰᱮ ᱠᱷᱚᱡ ᱮᱠᱫᱚᱢ ᱦᱟᱸᱰᱮ ᱦᱟᱹᱵᱤᱡ ᱞᱟᱜᱟᱣᱟ ᱢᱮᱱᱟᱜᱼᱟ᱾ ᱚᱱᱟ ᱠᱚᱨᱮ ᱯᱮ ᱧᱮᱞ ᱫᱟᱲᱮᱭᱟᱜᱼᱟ, ᱟᱹᱰᱤ ᱢᱚᱡᱽ ᱜᱮᱭᱟ᱾ यहाँ पे छोटी लोग यहाँ पे आई हुई है। ᱚᱱᱛᱮ ᱯᱮ ᱧᱮᱞ ᱫᱟᱲᱮᱭᱟᱜᱼᱟ ᱟᱨᱦᱚᱸ᱾ ᱠᱚᱨ, ᱛᱤᱱᱟᱹᱜ ᱵᱮᱱᱟᱣ ᱮᱱ ᱛᱟᱢᱟ ᱥᱤᱠᱥ ᱯᱮᱠ? 0 ᱯᱚᱭᱮᱱᱴ᱾ 0 ᱯᱚᱭᱮᱱᱴ ᱛᱤᱱᱟᱹᱜ? 0.5? 0.3᱾ ᱱᱚᱣᱟ ᱫᱚ ᱰᱟᱸᱰᱟ ᱴᱷᱚᱡ᱾ ᱚᱱᱮ ᱯᱮ ᱧᱮᱞ ᱫᱟᱲᱮᱭᱟᱭᱟ ᱱᱩᱭᱴᱟᱜ᱾ ᱦᱮᱸ, ᱦᱩᱭᱱᱟ, ᱚᱱᱟᱴᱟᱜ ᱫᱚ ᱦᱩᱭᱱᱟ᱾ ᱱᱤᱛᱚᱜ ᱱᱚᱣᱟᱴᱟᱜ ᱨᱮ ᱦᱤᱡᱩᱜ ᱢᱮ, ᱱᱚᱣᱟᱴᱟᱜ, ᱱᱚᱣᱟᱴᱟᱜ ᱨᱮ, ᱱᱚᱣᱟᱴᱟᱜ᱾ ᱱᱤᱛᱚᱜ ᱰᱟᱸᱰᱟ ᱴᱷᱚᱡ ᱵᱟᱞᱟ ᱱᱩᱭ ᱯᱮ ᱧᱮᱞ ᱫᱟᱲᱮᱭᱟᱭᱟ, ᱱᱩᱭ᱾ ᱰᱟᱸᱰᱟ ᱴᱷᱚᱡ᱾ ᱦᱟᱭ ᱯᱷᱨᱮᱱᱰ, ᱱᱚᱣᱟ ᱫᱚ ᱰᱟᱸᱰᱟ ᱴᱷᱚᱡ, ᱟᱹᱰᱤ ᱢᱚᱡᱽ ᱟᱹᱭᱠᱟᱹᱜ ᱠᱟᱱᱟ᱾ ᱰᱟᱸᱰᱟ ᱴᱷᱚᱡ ᱟᱨ ᱚᱱᱟ ᱫᱚ ᱪᱮᱫ ᱭᱟ? ᱦᱮᱸ, ᱱᱩᱭ ᱜᱟᱛᱮᱜ ᱠᱟᱱᱟᱭ᱾ ᱟᱨ ᱱᱩᱭᱴᱟᱜ ᱫᱟᱫᱟ ᱱᱚᱰᱮ ᱵᱚᱱ ᱧᱮᱞ ᱠᱟᱭ ᱞᱟᱹᱜᱤᱫ, ᱱᱩᱭ ᱛᱤᱱᱟᱹᱜ ᱠᱷᱟᱛᱨᱟᱭ ᱡᱤᱢ ᱫᱟ᱾ ᱱᱩᱭ ᱡᱤᱢ ᱡᱤᱢ ᱛᱮ ᱮᱠᱫᱚᱢ ᱥᱤᱨ ᱠᱚ ᱮᱠᱫᱚᱢ ᱪᱚᱯᱮᱭᱟ ᱩᱛᱟᱹᱨ ᱠᱟᱱ ᱛᱟᱭᱟ᱾ ᱱᱩᱭ ᱯᱮ ᱧᱮᱞ ᱫᱟᱲᱮᱭᱟᱭᱟ᱾ ᱩᱱᱤ ᱢᱟᱹᱭ ᱜᱤᱫᱽᱨᱟᱹ ᱢᱮᱱᱟᱭᱟ᱾ ᱟᱨ ᱱᱩᱭ ᱢᱟᱹᱭ ᱜᱤᱫᱽᱨᱟᱹ ᱫᱚ ᱩᱱᱤ ᱨᱮᱱ ᱠᱟᱱ ᱜᱮᱭᱟ, ᱵᱟᱠᱷᱟᱡ ᱢᱮᱱᱟ ᱰᱟᱺᱜᱩᱣᱟᱹ ᱠᱚᱲᱟ ᱠᱟᱱᱟ, ᱰᱟᱺᱜᱩᱣᱟᱹ ᱠᱚᱲᱟ ᱫᱚ ᱵᱟᱝ ᱠᱟᱱᱟ᱾ ᱤᱭᱩᱴᱩᱵᱽ ᱨᱮᱢ ᱪᱟᱞᱟᱜᱼᱟ? ᱦᱮᱸ? ᱪᱮᱫ ᱞᱮᱠᱟ ᱢᱚᱡᱟ ᱵᱩᱡᱷᱟᱹᱜ ᱠᱟᱱᱟ ᱥᱮ ᱱᱚᱣᱟ ᱨᱮ? ᱠᱩᱥᱤᱧ ᱟᱹᱭᱠᱟᱹᱣ ᱫᱟ ᱤᱧ ᱫᱚ᱾ ᱛᱤᱱᱟᱹᱜ ᱠᱩᱥᱤ ᱵᱚᱞᱮ? ᱟᱹᱰᱤ ᱠᱩᱥᱤ ᱮᱠᱟᱞᱛᱮ, ᱪᱮᱫ ᱠᱚ ᱢᱮᱱᱟ᱾ ᱵᱤᱴᱤ, ᱦᱚᱴᱚ, ᱦᱚᱴᱚ, ᱛᱤᱱᱟᱹᱜ ᱠᱩᱥᱤ ᱮᱱᱦᱚᱸ? ᱦᱚᱴᱚ ᱨᱮ᱾ ᱟᱪᱪᱷᱟ᱾ ᱟᱪᱪᱷᱟ, ᱴᱷᱤᱠ ᱜᱮᱭᱟ᱾ ᱟᱫᱚ ᱱᱚᱣᱟ ᱛᱷᱚᱲᱟ ᱟᱵᱚᱣᱟᱜ ᱪᱮᱱᱮᱞ ᱢᱮᱱᱟᱜᱼᱟ, ᱱᱚᱣᱟ ᱵᱟᱨᱮᱛᱮ ᱪᱮᱫ ᱮᱢ ᱢᱮᱱ ᱠᱮᱠᱚᱣᱟ ᱱᱩᱠᱩ ᱫᱚᱨᱥᱚᱠ ᱠᱚ? ᱫᱚᱨᱥᱚᱠ, ᱱᱚᱣᱟ ᱜᱤᱧ ᱠᱷᱚᱡᱟ ᱵᱚᱞᱮ ᱟᱯᱮ ᱱᱚᱣᱟ ᱧᱮᱞ ᱛᱟᱵᱚᱱ ᱯᱮ ᱟᱨ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱟᱞᱚ ᱯᱮ ᱦᱤᱲᱤᱧ ᱛᱟᱵᱚᱱᱟ᱾ ᱟᱨ ᱪᱮᱱᱮᱞ ᱠᱚ ᱱᱟᱣᱟᱭ ᱠᱷᱟᱡ, ᱪᱮᱱᱮᱞ ᱠᱚ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱱᱤᱭᱟᱹ ᱜᱮ ᱟᱞᱮᱭᱟᱜ ᱢᱟᱱᱚᱛ ᱡᱚᱦᱟᱨ᱾ ᱚ, ᱴᱷᱤᱠ ᱜᱮᱭᱟ ᱛᱚᱵᱮ ᱜᱟᱛᱮ ᱠᱚ, ᱱᱩᱭ ᱟᱹᱰᱤ ᱢᱚᱡᱽ, ᱱᱩᱭ ᱥᱟᱜᱚᱨ ᱡᱤ ᱟᱹᱰᱤ ᱢᱚᱡᱽ ᱮ ᱢᱤᱫ ᱵᱟᱨ ᱠᱟᱛᱷᱟᱭ ᱨᱚᱲ ᱠᱮᱫᱟ᱾ ᱟᱫᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱯᱮ ᱞᱟᱭᱤᱠᱟ, ᱴᱷᱤᱠ ᱜᱮᱭᱟ, ᱥᱟᱹᱨᱤᱱᱟᱜ, ᱟᱨ ᱪᱮᱱᱮᱞ ᱯᱮ ᱱᱟᱣᱟ ᱠᱷᱟᱡ ᱪᱮᱱᱮᱞ ᱯᱮ ᱥᱟᱵᱥᱠᱨᱟᱭᱤᱵᱟ᱾ ᱛᱚᱵᱮ ᱛᱤᱦᱤᱧ ᱫᱚ ᱱᱤᱝᱠᱟ ᱜᱮ, ᱟᱨᱦᱚᱸ ᱱᱟᱦᱟᱜ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾